ᱦᱟᱹᱛᱤ ᱠᱚ ᱯᱮᱨᱮᱡ ᱪᱟᱵᱟ ᱟᱠᱟᱱᱟ ᱵᱤᱨ ᱨᱮ, ᱫᱤᱱ ᱜᱮᱠᱚ ᱫᱟᱬᱟᱱ ᱠᱟᱱᱟ᱾ ᱧᱮᱞ ᱧᱮᱞ ᱛᱮ ᱪᱟᱞᱟᱜ ᱢᱮ ᱵᱤᱨ᱾ ᱨᱟᱱ ᱜᱮ ᱵᱟᱭ ᱡᱚᱢᱟ, ᱨᱟᱱ ᱜᱮ ᱟᱹᱰᱤ ᱵᱚᱛᱚᱨ ᱵᱚᱛᱚᱨᱮ ᱡᱚᱢᱟ᱾ ᱢᱟᱢᱚ ᱚᱲᱟᱜ ᱩᱱᱟᱹᱜ ᱨᱟᱹᱥᱠᱟᱹ ᱞᱮᱱᱟᱢ? ᱡᱷᱤ ᱫᱚ ᱦᱚᱞᱟᱭ ᱦᱮᱡ ᱟᱠᱟᱱ ᱛᱟᱦᱮᱱᱟ ᱢᱟᱢᱚ ᱚᱲᱟᱜ ᱮ ᱪᱟᱞᱟᱜᱼᱟ ᱢᱮᱱᱛᱮ, ᱟᱡᱟᱜ ᱢᱟᱢᱚ ᱚᱲᱟᱜ ᱨᱟᱹᱥᱠᱟᱹ ᱞᱮᱱᱟᱭ, ᱢᱮᱱᱠᱷᱟᱱ ᱵᱟᱭ ᱪᱟᱞᱟᱣ ᱫᱟᱲᱮᱭᱟᱜᱼᱟ᱾ ᱛᱚ ᱡᱚᱦᱟᱨ ᱜᱮ ᱥᱟᱱᱟᱢ ᱠᱚ, ᱛᱮᱦᱮᱧᱟᱜ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱚ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6:30 ᱵᱟᱡᱮ, ᱟᱨ ᱛᱮᱦᱮᱧ ᱫᱚ ᱯᱩᱨᱟᱹ ᱥᱮᱛᱟᱜ ᱥᱮᱛᱟᱜ ᱨᱮᱜᱮ ᱫᱟᱹᱛᱟᱹᱱᱤ ᱯᱷᱨᱮᱥ ᱵᱟᱲᱟ ᱠᱚᱫᱚ ᱦᱩᱭ ᱠᱟᱱᱟ᱾ ᱱᱚᱜᱼᱚᱭ ᱱᱤᱛᱚᱜ ᱜᱮ ᱡᱟᱥᱴ ᱨᱩᱴᱤ ᱱᱚᱜᱼᱚ ᱱᱚᱛᱮ ᱨᱮ ᱡᱚᱢᱮᱜᱼᱟᱭ ᱨᱩᱴᱤ, ᱥᱠᱩᱞᱮ ᱪᱟᱞᱟᱜ ᱞᱟᱹᱜᱤᱫ᱾ ᱥᱮ ᱵᱟᱢ ᱪᱟᱞᱟᱜᱼᱟ ᱛᱮᱦᱮᱧ ᱫᱚ? ᱛᱮᱦᱮᱧ ᱫᱚ ᱨᱮᱥᱴ ᱢᱮ, ᱛᱮᱦᱮᱧ ᱫᱚ ᱦᱤᱡᱩᱜ᱾ ᱢᱟᱥᱴᱟᱨᱤᱧ ᱞᱟᱹᱭ ᱠᱟᱣᱫᱮᱭᱟ᱾ ᱵᱤᱴᱤ ᱫᱚ ᱦᱚᱞᱟ ᱢᱟᱦᱫᱮᱨ ᱠᱷᱚᱱ ᱫᱚ ᱫᱚᱢᱮ ᱨᱩᱣᱟᱹᱭᱮᱱᱟᱭ, ᱟᱹᱰᱤ ᱥᱚᱠᱛᱚ, 3-4 ᱫᱤᱱ ᱨᱩᱣᱟᱹᱭᱮᱱᱟᱭ᱾ ᱛᱚ ᱛᱮᱦᱮᱧ ᱜᱮ ᱦᱟᱸᱜ ᱵᱮᱥ ᱧᱚᱜ ᱵᱩᱡᱷᱟᱹᱣᱮᱫᱼᱟ, ᱟᱫᱚ ᱛᱮᱦᱮᱧ ᱫᱚ ᱥᱠᱩᱞ ᱪᱟᱞᱟᱜ ᱥᱟᱱᱟᱭᱮ ᱠᱟᱱᱟ, ᱞᱟᱹᱭᱮᱫ ᱪᱟᱞᱟᱜ ᱟᱹᱧ᱾ 3-4 ᱫᱤᱱ ᱠᱟᱹᱢᱦᱟᱹᱭᱮᱱ ᱛᱟᱭᱟ, ᱛᱚ ᱟᱫᱚ ᱞᱟᱹᱭᱮᱫ ᱛᱮᱦᱮᱧ ᱫᱚᱧ ᱪᱟᱞᱟᱜ ᱜᱮᱭᱟ᱾ ᱟᱫᱚ ᱩᱱᱟᱹᱜ ᱵᱮᱥ ᱴᱷᱤᱠ ᱩᱛᱟᱹᱨ ᱫᱚ ᱵᱟᱭ ᱵᱮᱥ ᱠᱟᱱᱟ, ᱟᱫᱚ ᱪᱟᱞᱟᱜ ᱥᱟᱱᱟᱭᱮ ᱠᱟᱱ ᱜᱮᱭᱟ᱾ ᱱᱚᱛᱮ ᱨᱮ ᱨᱮᱰᱤᱜ ᱠᱟᱱᱟᱭ᱾ ᱪᱟᱞᱟᱜ ᱜᱮᱭᱟᱢ ᱛᱚ? ᱦᱮᱸ? ᱪᱟᱞᱟᱜ ᱟᱭ, ᱵᱮᱥ ᱵᱟᱭ ᱵᱩᱡᱷᱟᱹᱣ ᱠᱟᱱᱟ, ᱯᱷᱳᱱ ᱜᱚᱫᱟᱭ᱾ ᱵᱮᱥ ᱵᱟᱢ ᱵᱩᱡᱷᱟᱹᱣ ᱠᱷᱟᱱ ᱫᱚ ᱢᱮᱰᱟᱢ ᱢᱮᱱᱟᱭ ᱫᱚ, ᱵᱟᱠᱷᱟᱱ ᱥᱟᱨ ᱢᱮᱱᱟᱭ ᱫᱚ, ᱤᱧᱟᱹᱜ ᱱᱚᱢᱵᱚᱨᱮᱢ ᱵᱟᱲᱟᱭ ᱜᱮᱭᱟ ᱥᱮ, ᱯᱷᱳᱱ ᱱᱚᱢᱵᱚᱨ? ᱟᱫᱚ ᱩᱱᱤ ᱢᱮᱛᱟᱭ ᱢᱮ, ᱤᱧ ᱵᱟᱵᱟ ᱯᱷᱳᱱᱟᱭ ᱢᱮ᱾ ᱦᱳᱭᱛᱚ, ᱟᱨ ᱚᱱᱟ ᱠᱚᱯᱤ ᱨᱮ ᱛᱟᱢ ᱚᱞ ᱟᱠᱟᱱ ᱫᱚ ᱱᱚᱢᱵᱚᱨ? ᱵᱮᱜᱽ ᱨᱮ᱾ ᱦᱳᱭ, ᱵᱮᱜᱽ ᱨᱮ ᱚᱞ ᱟᱠᱟᱱ ᱫᱚ᱾ ᱟᱫᱚ ᱡᱩᱫᱤ ᱵᱮᱥ ᱵᱟᱢ ᱵᱩᱡᱷᱟᱹᱣ ᱥᱮ, ᱟᱫᱚ ᱥᱟᱨ ᱯᱷᱳᱱ ᱦᱚᱪᱚᱭ ᱢᱮ, ᱦᱳᱭ, ᱢᱮᱛᱟᱭ ᱢᱮ, "ᱤᱧ ᱫᱚ ᱵᱮᱥ ᱵᱟᱹᱧ ᱵᱩᱡᱷᱟᱹᱣᱮᱫᱼᱟ, ᱚᱲᱟᱜ ᱤᱧ ᱪᱟᱞᱟᱜᱼᱟ", ᱦᱳᱭ᱾ "ᱤᱧ ᱵᱟᱵᱟ ᱯᱷᱳᱱᱟᱭ ᱢᱮ", ᱚᱱᱠᱟ ᱢᱮᱛᱟᱭ ᱢᱮ, ᱦᱮᱸ᱾ ᱴᱷᱤᱠ ᱜᱮᱭᱟ ᱛᱚ? ᱡᱚᱢ ᱢᱮ ᱞᱚᱜᱚᱱ ᱞᱚᱜᱚᱱ᱾ ᱦᱚᱞᱟ ᱢᱟᱦᱫᱮᱨ ᱠᱷᱚᱱᱟᱜ ᱜᱮ ᱥᱠᱩᱞ ᱪᱟᱞᱟᱜ ᱥᱟᱱᱟᱭᱮ ᱠᱟᱱᱟ, ᱨᱩᱣᱟᱹᱜ ᱠᱟᱱ ᱨᱮᱦᱚᱸᱭ ᱞᱟᱹᱭᱮᱫᱼᱟ ᱥᱠᱩᱞᱤᱧ ᱪᱟᱞᱟᱜ ᱜᱮᱭᱟ᱾ ᱟᱫᱚ ᱛᱮᱦᱮᱧ ᱫᱚ ᱱᱟᱥᱮ ᱱᱟᱥᱮ ᱵᱮᱥ ᱧᱚᱜ ᱮᱱᱟ, ᱟᱫᱚᱧ ᱞᱟᱹᱭᱮᱫᱼᱟ ᱪᱟᱞᱟᱜ ᱜᱤᱭᱟᱹᱧ᱾ ᱟᱫᱚ ᱵᱟᱵᱟᱭ ᱢᱮᱛᱟᱭ ᱠᱟᱱᱟ, "ᱟᱞᱚᱢ ᱪᱟᱞᱟᱜᱼᱟ ᱛᱮᱦᱮᱧ ᱫᱚ, ᱯᱟᱞᱮᱫ ᱛᱮᱦᱮᱧ ᱦᱚᱸ ᱨᱩᱣᱟᱹᱜ ᱟᱢ", ᱟᱫᱚ ᱞᱟᱹᱭᱮᱫᱼᱟ, "ᱵᱟᱝᱟ, ᱪᱟᱞᱟᱜ ᱜᱤᱭᱟᱹᱧ᱾" ᱦᱮᱸ, ᱨᱟᱹᱥᱠᱟᱹᱜ ᱠᱟᱱᱟᱭ᱾ ᱟᱨ ᱦᱚᱞᱟ ᱟᱡ ᱫᱟᱫᱟ ᱛᱟᱠᱚ ᱠᱚ, ᱦᱚᱞᱟ ᱫᱚ ᱵᱟᱝ, ᱢᱟᱦᱫᱮᱨ ᱦᱤᱞᱳᱜ ᱥᱮ, ᱠᱤᱛᱟᱹᱵ ᱠᱚ ᱧᱟᱢ ᱟᱠᱟᱫ, ᱱᱟᱣᱟᱱᱟᱜ ᱠᱤᱛᱟᱹᱵ᱾ ᱟᱫᱚ ᱚᱱᱟ ᱤᱭᱟᱹᱛᱮ ᱟᱨᱚ ᱢᱮᱛᱟᱭ ᱠᱟᱱᱟ, "ᱟᱞᱮ ᱠᱤᱛᱟᱹᱵ ᱞᱮ ᱧᱟᱢ ᱠᱮᱜᱼᱟ", ᱟᱫᱚ ᱯᱩᱨᱟᱹ ᱨᱟᱹᱥᱠᱟᱹᱜ ᱠᱟᱱᱟᱭ, ᱞᱟᱹᱭᱮᱫᱼᱟ, "ᱤᱧ ᱦᱚᱸᱠᱚ ᱤᱢᱟᱹᱧᱟ ᱠᱤᱛᱟᱹᱵ ᱯᱟᱞᱮ᱾" ᱛᱚ ᱟᱢ ᱫᱚ ᱵᱟᱠᱚ ᱮᱢᱟᱢ ᱫᱚ ᱠᱤᱛᱟᱹᱵ ᱫᱚ ᱛᱮᱦᱮᱧ ᱫᱚ? ᱚᱱᱟ ᱫᱚ 3 ᱠᱞᱟᱥ ᱠᱚᱠᱚ ᱧᱟᱢ ᱟᱠᱟᱫᱼᱟ, 1 ᱠᱞᱟᱥ ᱠᱚᱫᱚ ᱵᱟᱠᱚ ᱧᱟᱢᱟ᱾ 1, 2 ᱫᱚ ᱯᱚᱨᱮ ᱛᱮᱠᱚ ᱧᱟᱢᱟ ᱦᱟᱸᱜ᱾ ᱛᱚ 3, 4, 5 ᱠᱞᱟᱥ ᱠᱚᱠᱚ ᱧᱟᱢ ᱟᱠᱟᱫᱼᱟ, 1, 2 ᱠᱚᱫᱚ ᱯᱚᱨᱮ ᱛᱮᱠᱚ ᱧᱟᱢᱟ᱾ ᱵᱟᱵᱟ ᱫᱚ ᱥᱮᱛᱟᱜ ᱥᱮᱛᱟᱜ ᱨᱮ ᱯᱟᱨᱠᱚᱢ ᱮ ᱵᱮᱱᱟᱣᱮᱫᱼᱟ, ᱯᱟᱨᱠᱚᱢ ᱠᱚᱴᱷᱮ ᱚᱱᱮ᱾ ᱦᱚᱲ ᱠᱚᱦᱚᱸ ᱠᱚ ᱟᱹᱜᱩᱣᱟᱭ ᱜᱮᱭᱟ, ᱛᱚ ᱩᱱᱠᱩ ᱵᱟᱠᱷᱨᱟ ᱦᱚᱸᱭ ᱵᱮᱱᱟᱣ ᱜᱮᱭᱟ ᱟᱨ ᱟᱞᱮ ᱵᱟᱠᱷᱨᱟ ᱦᱚᱸᱭ ᱵᱮᱱᱟᱣ ᱜᱮᱭᱟ, ᱡᱚᱛᱚ ᱦᱚᱲ ᱵᱟᱠᱷᱨᱟ ᱜᱮ ᱵᱮᱱᱟᱣᱟ᱾ ᱵᱟᱭ ᱞᱟᱹᱭᱮᱫᱼᱟ, "ᱵᱟᱵᱟ, ᱚᱠᱚᱭ ᱵᱟᱠᱷᱨᱟ ᱪᱚᱭ ᱵᱮᱱᱟᱣᱮᱫᱼᱟ ᱱᱚᱣᱟ ᱫᱚ?" ᱟᱞᱮᱭᱟᱜ ᱯᱟᱨᱠᱚᱢ ᱢᱟ ᱟᱹᱰᱤ ᱜᱟᱱ ᱜᱮ ᱢᱮᱱᱟᱜᱼᱟ᱾ ᱦᱚᱞᱟ ᱫᱚᱢᱮᱢ ᱟᱹᱲᱤᱥ ᱮᱱᱟ ᱥᱮ? ᱢᱟᱢᱚ ᱚᱲᱟᱜ ᱩᱱᱟᱹᱜ ᱨᱟᱹᱥᱠᱟᱹ ᱞᱮᱱᱟᱢ᱾ ᱪᱮᱫᱟᱜ ᱵᱟᱝ, ᱢᱟᱢᱚ ᱚᱲᱟᱜ ᱠᱤ ᱵᱟᱢ ᱨᱟᱹᱥᱠᱟᱹᱜᱼᱟ? ᱦᱮᱸ ᱜᱚ, ᱵᱟᱝ? ᱢᱟᱢᱚ ᱚᱲᱟᱜ ᱵᱟᱢ ᱨᱟᱹᱥᱠᱟᱹᱜ ᱠᱷᱟᱱ ᱚᱠᱟ ᱨᱮᱢ? ᱡᱷᱤ ᱫᱚ ᱦᱚᱞᱟᱭ ᱦᱮᱡ ᱟᱠᱟᱱ ᱛᱟᱦᱮᱱᱟ, ᱢᱟᱢᱚ ᱚᱲᱟᱜ ᱮ ᱪᱟᱞᱟᱜᱼᱟ ᱢᱮᱱᱛᱮ, ᱟᱡᱟᱜ ᱢᱟᱢᱚ ᱚᱲᱟᱜ ᱨᱟᱹᱥᱠᱟᱹ ᱞᱮᱱᱟᱭ, ᱢᱮᱱᱠᱷᱟᱱ ᱵᱟᱭ ᱪᱟᱞᱟᱣ ᱫᱟᱲᱮᱭᱟᱜᱼᱟ᱾ ᱛᱟᱭᱚᱢ ᱮᱱᱟᱹᱧ, ᱛᱟᱭᱚᱢ ᱮᱱᱟᱭ᱾ ᱯᱟᱸᱡᱟ ᱵᱟᱲᱟ ᱠᱮᱫ ᱠᱚᱣᱟ᱾ ᱡᱷᱤ ᱛᱟᱠᱚᱣᱟᱜ ᱦᱟᱸᱰᱮ, ᱡᱷᱤ ᱛᱟᱠᱚ ᱵᱟᱵᱟ ᱛᱟᱠᱚᱣᱟᱜ ᱢᱟᱢᱚ ᱚᱲᱟᱜ ᱨᱮ ᱚᱸᱰᱮ ᱠᱚ ᱢᱟᱜ ᱢᱚᱬᱮᱜ ᱠᱟᱱᱟ ᱠᱚ, ᱟᱫᱚ ᱚᱸᱰᱮ ᱜᱮᱠᱚ ᱪᱟᱞᱟᱜᱼᱟ ᱢᱮᱱᱛᱮ ᱱᱚᱸᱰᱮ ᱠᱷᱚᱱ ᱠᱚ ᱪᱟᱞᱟᱣᱮᱱᱟ ᱠᱚ, ᱡᱤᱴᱷᱤ ᱢᱟ ᱛᱟᱠᱚ ᱠᱚ ᱪᱟᱞᱟᱣᱮᱱᱟ, ᱦᱚᱯᱚᱱ ᱟᱭᱳ ᱛᱟᱠᱚ, ᱟᱨ ᱡᱚᱛᱚ ᱦᱚᱲ ᱠᱚ ᱪᱟᱞᱟᱣᱮᱱᱟ ᱟᱞᱮ ᱚᱲᱟᱜ ᱦᱚᱲ᱾ ᱟᱫᱚ ᱡᱷᱤ ᱦᱚᱸᱭ ᱪᱟᱞᱟᱜᱼᱟ ᱢᱮᱱᱛᱮ ᱚᱱᱟ ᱵᱟᱠᱷᱨᱟ ᱜᱮ ᱦᱮᱡ ᱞᱮᱱᱟᱭ, ᱟᱫᱚ ᱟᱡ ᱦᱮᱡ ᱛᱮᱜᱮ ᱩᱱᱠᱩ ᱫᱚᱠᱚ ᱵᱟᱹᱜᱤᱭᱟᱫᱮᱭᱟ᱾ ᱟᱫᱚ ᱯᱩᱨᱟᱹ ᱥᱟᱯᱲᱟᱣ ᱴᱷᱤᱠ ᱠᱟᱛᱮ ᱦᱮᱡ ᱞᱮᱱᱟᱭ, ᱮᱠᱫᱚᱢ ᱫᱚᱢᱮ ᱟᱹᱲᱤᱥ ᱮᱱᱟᱭ᱾ ᱟᱹᱲᱤᱥᱚᱜ ᱵᱟᱠᱷᱟᱡ ᱮᱢ ᱫᱚ᱾ ᱵᱩᱰᱷᱤ ᱡᱚᱱᱚᱢ ᱨᱮ ᱢᱟᱢᱚ ᱚᱲᱟᱜ ᱪᱟᱞᱟᱜ ᱥᱟᱱᱟ ᱦᱳᱭ, ᱵᱟᱠᱷᱟᱡ ᱫᱚ ᱩᱱᱤ ᱫᱚ ᱱᱤᱭᱟᱹ ᱨᱮ ᱧᱮᱞ ᱢᱟᱜ ᱢᱚᱬᱮᱜ ᱠᱟᱱᱟ ᱠᱚ, ᱟᱫᱚᱭ ᱞᱟᱹᱭᱮᱜᱼᱟ, ᱡᱟᱦᱟᱸ ᱛᱤᱥ ᱠᱚ ᱱᱮᱣᱛᱟ ᱞᱮᱭᱟ ᱥᱮ ᱵᱟᱝᱟ, ᱱᱤᱭᱟᱹ ᱜᱮ ᱞᱟᱥᱴ ᱯᱟᱞᱮᱱ᱾ ᱟᱫᱚ ᱢᱟᱜ ᱢᱚᱬᱮᱜ ᱠᱟᱱᱟ ᱠᱚ, ᱡᱟᱦᱮᱨ ᱰᱟᱝᱨᱤᱜ ᱠᱟᱱᱟ ᱠᱚ, ᱟᱫᱚ ᱚᱱᱟ ᱤᱭᱟᱹᱛᱮ ᱯᱩᱨᱟᱹ ᱨᱟᱹᱥᱠᱟᱹ ᱞᱮᱱᱟᱭ, ᱟᱫᱚ ᱵᱟᱠᱚ ᱤᱫᱤ ᱞᱮᱫᱮᱭᱟ᱾ ᱤᱫᱤ ᱫᱚᱠᱚ ᱤᱫᱤ ᱠᱮᱜᱮᱭᱟ ᱦᱩᱱᱟᱹᱝ, ᱟᱫᱚ ᱛᱟᱭᱚᱢ ᱮᱱᱟᱭ᱾ ᱦᱟᱸᱰᱮ ᱵᱟᱠᱚ ᱛᱟᱺᱜᱤ ᱞᱤᱧᱟ ᱥᱮ, ᱦᱟᱸᱰᱮ ᱜᱮᱠᱚ ᱛᱟᱺᱜᱤ ᱠᱤᱧᱟ᱾ ᱟᱨ ᱢᱤᱫ ᱰᱚᱸᱰᱮᱠ ᱞᱟᱹᱜᱤᱫ ᱥᱮ ᱦᱚᱞᱟ ᱢᱟ ᱮᱱᱮᱡ ᱦᱚᱸ ᱵᱟᱝ ᱦᱩᱭᱩᱜ ᱠᱟᱱᱟ, ᱪᱟᱞᱟᱜ ᱟᱹᱭᱩᱵᱚᱜ ᱜᱮ ᱥᱩᱛᱠᱟᱹᱢ, ᱟᱨ ᱟᱹᱭᱩᱵ ᱢᱟ ᱵᱟᱝ ᱟᱹᱭᱩᱵᱚᱜ ᱠᱟᱱᱟ, ᱵᱟᱡᱟᱨ ᱠᱚ ᱛᱟᱦᱮᱸ ᱠᱟᱱᱟ᱾ ᱢᱤᱫᱴᱟᱝ ᱜᱟᱹᱰᱤ ᱡᱩᱫᱤ ᱵᱟᱥ ᱢᱮᱱᱟᱜᱼᱟ, ᱯᱟᱪᱮ ᱛᱟᱭᱚᱢᱟᱜ ᱛᱮ ᱦᱤᱡᱩᱜ ᱜᱮ ᱪᱚᱝ᱾ ᱟᱫᱚ ᱢᱤᱫᱴᱮᱱ ᱡᱩᱫᱤ ᱟᱨ ᱢᱤᱫᱴᱟᱝ ᱦᱮᱡ ᱞᱮᱱᱠᱷᱟᱱ ᱤᱱᱟᱹ ᱛᱟᱭᱚᱢ ᱫᱚ ᱵᱟᱹᱧ ᱟᱬᱜᱚ ᱠᱚᱜᱼᱟ, ᱟᱫᱚ ᱪᱟᱞᱟᱣ ᱠᱚᱜᱼᱟ ᱠᱚ᱾ ᱟᱫᱚ ᱜᱟᱹᱰᱤ ᱟᱹᱣᱨᱤ ᱦᱤᱡᱩᱜ ᱫᱚ᱾ ᱟᱫᱚ ᱯᱚᱨᱮ ᱯᱚᱨᱮ ᱛᱮ ᱪᱟᱞᱟᱣ ᱞᱮᱱ ᱜᱮᱭᱟᱭ, ᱢᱮᱛᱟᱭ ᱠᱟᱹᱱᱟᱹᱧ, "ᱫᱩ ᱪᱟᱞᱟᱣ ᱦᱤᱡᱩᱜ ᱢᱮ᱾" ᱟᱫᱚ ᱪᱟᱹᱠᱩᱞᱤᱭᱟᱹ ᱠᱷᱚᱱᱮ ᱨᱩᱣᱟᱹᱲ ᱠᱟᱱᱟ᱾ ᱪᱟᱹᱠᱩᱞᱤᱭᱟᱹ, ᱟᱠᱚ ᱫᱚ ᱴᱨᱮᱱ ᱛᱮᱠᱚ ᱪᱟᱞᱟᱣᱮᱱᱟ ᱠᱚ, ᱫᱷᱚᱞᱵᱷᱩᱢᱜᱚᱲ ᱠᱷᱚᱱᱟᱜ ᱪᱟᱹᱠᱩᱞᱤᱭᱟᱹ ᱠᱚ ᱪᱟᱞᱟᱣᱮᱱᱟ᱾ ᱟᱫᱚ ᱪᱟᱹᱠᱩᱞᱤᱭᱟᱹ ᱨᱮᱠᱚ ᱛᱟᱺᱜᱤ ᱞᱮᱫᱮ ᱜᱮ 1 ᱜᱷᱚᱱᱴᱟ ᱜᱟᱱ᱾ ᱟᱫᱚ ᱡᱷᱤ ᱢᱟ ᱵᱟᱥ ᱛᱮ ᱪᱟᱞᱟᱣᱮᱱᱟ, ᱴᱨᱮᱱ ᱮ ᱯᱷᱮᱞ ᱮᱱᱟ᱾ ᱟᱫᱚ ᱛᱟᱭᱚᱢ ᱛᱮ ᱵᱟᱠᱚ ᱧᱟᱢ ᱞᱮᱫᱮᱭᱟ, ᱟᱫᱚ ᱠᱚ ᱵᱟᱹᱜᱤ ᱦᱚᱴᱚ ᱟᱫᱮᱭᱟ᱾ ᱪᱟᱹᱠᱩᱞᱤᱭᱟᱹ ᱠᱷᱚᱱ ᱮᱠᱞᱟ ᱜᱮ ᱨᱩᱣᱟᱹᱲ ᱠᱟᱱᱟ᱾ ᱢᱟᱱᱮ 10 ᱵᱟᱡᱮ ᱨᱮ ᱪᱟᱞᱟᱣ ᱠᱟᱱᱟ, 3ᱴᱟ ᱮᱱᱟᱭ ᱨᱩᱣᱟᱹᱲ ᱠᱟᱱᱟ᱾ ᱦᱮᱸ ᱥᱮ? ᱦᱳᱭ, ᱵᱟᱠᱷᱟᱡ ᱫᱚ᱾ ᱜᱚᱴᱟᱭ ᱫᱟᱬᱟ ᱫᱟᱬᱟ ᱛᱮ ᱪᱟᱹᱠᱩᱞᱤᱭᱟᱹ ᱵᱟᱡᱟᱨ ᱨᱮ ᱫᱟᱬᱟ ᱯᱷᱟᱸᱠᱟᱭᱮᱱᱟ᱾ ᱜᱚᱴᱟᱭ ᱪᱟᱞᱟᱣ ᱟᱫᱚ ᱟᱞᱮ ᱦᱚᱸᱞᱮ ᱪᱟᱞᱟᱜ ᱢᱮᱱᱛᱮ ᱜᱮ, ᱟᱫᱚ ᱵᱤᱴᱤ ᱨᱩᱣᱟᱹᱜ ᱠᱟᱱ ᱫᱚ, ᱵᱟᱠᱷᱟᱱ ᱟᱞᱮ ᱡᱚᱛᱚ ᱟᱵᱚᱢ ᱪᱟᱞᱟᱣ ᱠᱚᱜᱼᱟ ᱛᱟᱭᱚᱢ ᱛᱮ ᱨᱮᱦᱚᱸ᱾ ᱦᱳᱭ, ᱦᱳᱭ᱾ ᱟᱫᱚ ᱟᱞᱮ ᱦᱚᱸᱞᱮ ᱪᱟᱞᱟᱜ ᱢᱮᱱᱛᱮ ᱜᱮ, ᱟᱫᱚ ᱱᱚᱜᱼᱚᱭ ᱱᱤᱭᱟᱹ ᱜᱮ ᱵᱤᱴᱤ ᱫᱚᱢᱮ ᱨᱩᱣᱟᱹᱜ ᱠᱟᱱ ᱛᱟᱦᱮᱱ ᱫᱚ, ᱟᱫᱚ ᱚᱱᱟ ᱠᱷᱟᱹᱛᱤᱨ ᱵᱟᱞᱮ ᱪᱟᱞᱟᱣ ᱞᱮᱱᱟ᱾ ᱟᱞᱚᱢ ᱪᱟᱞᱟᱜᱼᱟ ᱵᱟᱠᱷᱟᱱ ᱥᱠᱩᱞ, ᱦᱮᱸ? ᱟᱢᱮᱢ ᱵᱟᱰᱟᱭ ᱪᱟᱞᱟᱜ ᱤᱧ᱾ ᱪᱮᱫ ᱟᱢᱮᱢ ᱵᱟᱲᱟᱭ? ᱟᱢ ᱪᱟᱞᱟᱜ ᱥᱟᱱᱟᱭᱮᱫ ᱢᱮᱜᱮᱭᱟ ᱥᱠᱩᱞ? ᱞᱟᱹᱭ ᱢᱮ, ᱱᱚᱰᱮ ᱞᱟᱹᱭ ᱢᱮ, ᱥᱟᱹᱨᱤ ᱥᱟᱹᱨᱤ ᱞᱟᱹᱭ ᱢᱮ᱾ ᱥᱟᱹᱨᱤ ᱥᱟᱹᱨᱤ ᱞᱟᱹᱭ ᱢᱮ, ᱥᱠᱩᱞ ᱪᱟᱞᱟᱜ ᱥᱟᱱᱟᱭᱮᱫ ᱢᱮ ᱥᱮ? ᱪᱟᱞᱟᱜ ᱥᱟᱱᱟᱭᱮᱫ ᱢᱮ? ᱴᱷᱤᱠ ᱜᱮᱭᱟ, ᱛᱚᱵᱮ ᱪᱟᱞᱟᱜ ᱢᱮ᱾ ᱪᱮᱫ ᱦᱟᱱᱮ ᱫᱤᱫᱤ ᱵᱮᱞᱴ ᱮ ᱟᱹᱜᱩᱣᱟᱜ ᱢᱮ, ᱚᱱᱟ ᱞᱟᱜᱟᱣ ᱢᱮ ᱟᱡᱟᱜ᱾ ᱢᱟᱥᱮ, ᱟᱡᱟᱜ ᱫᱚ ᱚᱠᱟ ᱥᱠᱩᱞ ᱠᱟᱱᱟ? ᱢᱤᱫ ᱜᱮᱭᱟ᱾ ᱱᱚᱣᱟ ᱫᱚ ᱚᱠᱟ ᱥᱠᱩᱞ ᱨᱮᱱᱟᱜ ᱠᱟᱱᱟ? ᱠᱚᱯᱲᱟ᱾ ᱱᱚᱣᱟ ᱥᱠᱩᱞ ᱨᱮᱦᱚᱸ ᱱᱚᱝᱠᱟᱱ ᱜᱮ ᱛᱟᱠᱚ? ᱦᱚᱸ᱾ ᱛᱚᱵᱮ ᱱᱚᱣᱟ ᱜᱮ ᱞᱟᱜᱟᱣ ᱢᱮ᱾ ᱵᱤᱴᱤᱭᱟᱜ ᱫᱚ ᱵᱮᱞᱴ ᱛᱟᱭ ᱵᱟᱹᱱᱩᱜᱼᱟ᱾ ᱦᱮᱸ, ᱩᱱᱟᱹᱜ ᱪᱮᱦᱨᱟ ᱠᱟᱱ᱾ ᱢᱟ ᱧᱩ ᱜᱚᱫ ᱠᱟᱜ ᱢᱮ᱾ ᱪᱤᱱᱤ᱾ ᱟᱫᱚ ᱚᱱᱟ ᱥᱟᱵ ᱢᱮᱥᱮ, ᱚᱱᱟ ᱨᱟᱱ ᱥᱟᱵ ᱢᱮ ᱛᱚ᱾ ᱱᱚᱛᱮ ᱠᱚᱭᱚᱜ ᱢᱮ᱾ ᱨᱟᱱ ᱜᱮ ᱵᱟᱭ ᱡᱚᱢᱟ᱾ ᱨᱟᱱ ᱜᱮ ᱟᱹᱰᱤ ᱵᱚᱛᱚᱨ ᱵᱚᱛᱚᱨᱮ ᱡᱚᱢᱟ᱾ ᱢᱟ, ᱢᱟ, ᱧᱩ᱾ ᱢᱟ, ᱧᱩ ᱢᱮ᱾ ᱢᱟ, ᱪᱤᱠᱟᱹᱜ ᱠᱟᱱ ᱪᱚ ᱤᱥᱠᱩᱞ ᱧᱩᱭ ᱢᱮ, ᱞᱚᱜᱚᱱ ᱴᱟᱭᱤᱢ ᱦᱩᱭᱩᱜ ᱠᱟᱱᱟ᱾ ᱚ, ᱧᱩᱭ ᱢᱮ, ᱧᱩᱭ ᱢᱮ᱾ ᱮᱢ ᱜᱮᱭᱟ ᱥᱮ? ᱮᱢ ᱜᱮᱭᱟ ᱥᱮ? ᱫᱟᱜ ᱧᱩᱭ ᱢᱮ, ᱫᱟᱜ ᱢᱟᱲᱟᱝ ᱧᱩᱭ ᱢᱮ᱾ ᱪᱤᱱᱤ ᱡᱚᱢ ᱢᱮ ᱱᱤᱛᱚᱜ, ᱪᱤᱱᱤ᱾ ᱪᱮᱞᱮ ᱦᱩᱭᱱᱟ ᱥᱮ? ᱮᱠᱫᱚᱢ ᱨᱟᱱ ᱡᱚᱢ ᱠᱷᱟᱱ ᱜᱮ ᱜᱩᱡᱩᱜ ᱞᱮᱠᱟ ᱵᱩᱡᱷᱟᱹᱜᱼᱟ᱾ ᱟᱹᱰᱤ ᱡᱚᱵᱚᱨᱡᱚᱥᱛᱤ ᱨᱟᱱ ᱞᱮ ᱡᱚᱢ ᱦᱚᱪᱚᱭᱮ ᱠᱟᱱᱟ᱾ ᱵᱟᱭ ᱵᱟᱭ᱾ ᱥᱴᱮᱱ ᱛᱟᱵᱤᱱ ᱵᱟᱭ ᱤᱭᱟᱹ ᱠᱟᱱ ᱫᱚ᱾ ᱪᱮᱫ ᱮ ᱢᱮᱛᱟᱣ ᱠᱟᱱᱟ? ᱪᱮᱫ ᱮᱢ ᱞᱟᱹᱭᱮᱜᱼᱟ? ᱵᱷᱤᱰᱤᱭᱳ? ᱦᱳᱭ, ᱟᱢ ᱦᱚᱸᱧ ᱨᱟᱠᱟᱵᱮᱫ ᱢᱮᱭᱟ᱾ ᱪᱮᱫᱟᱜ ᱵᱟᱝᱟ? ᱨᱟᱠᱟᱵ ᱜᱮ, ᱡᱚᱛᱚ ᱦᱚᱲ ᱜᱮ᱾ ᱫᱟᱠᱟ ᱠᱚᱢ ᱡᱚᱢ ᱠᱮᱜᱼᱟ ᱥᱮ ᱵᱟᱝ ᱟᱢ ᱫᱚ? ᱫᱟᱹᱛᱟᱹᱱᱤ? ᱚ, ᱮᱱᱟᱱ ᱨᱮᱢ ᱫᱟᱹᱛᱟᱹᱱᱤ ᱠᱟᱱᱟ᱾ ᱮᱱᱟᱝ ᱨᱮ ᱫᱟᱠᱟ ᱠᱚ ᱡᱚᱢ ᱠᱮᱫ ᱜᱮᱭᱟ, ᱵᱤᱨ ᱪᱟᱞᱟᱜ᱾ ᱩᱠᱩᱨ ᱵᱤᱨ ᱵᱟᱢ ᱪᱟᱞᱟᱣ ᱞᱮᱱᱟ ᱛᱚ? ᱦᱟᱹᱛᱤ ᱠᱚ ᱦᱮᱡ ᱟᱠᱟᱱᱟ, ᱦᱟᱹᱛᱤ᱾ ᱦᱟᱹᱛᱤ ᱫᱤᱱ ᱜᱮᱠᱚ ᱫᱟᱬᱟᱱ ᱠᱟᱱᱟ ᱥᱮ? ᱟᱞᱮ ᱫᱚ ᱵᱚᱸᱜᱟ ᱰᱩᱝᱨᱤ ᱞᱮ ᱪᱟᱞᱟᱜ᱾ ᱦᱟᱹᱛᱤ ᱠᱚ ᱯᱮᱨᱮᱡ ᱪᱟᱵᱟ ᱟᱠᱟᱱᱟ ᱵᱤᱨ ᱨᱮ᱾ ᱫᱤᱱ ᱜᱮᱠᱚ ᱫᱟᱬᱟᱱ ᱠᱟᱱᱟ᱾ ᱧᱮᱞ ᱧᱮᱞ ᱛᱮ ᱪᱟᱞᱟᱜ ᱢᱮ ᱵᱤᱨ, ᱵᱟᱠᱷᱟᱱ ᱠᱚ ᱞᱮᱵᱮᱫ ᱯᱚᱪᱚᱨ ᱢᱮᱭᱟ᱾ ᱢᱟᱥᱮ ᱡᱮᱴᱷᱟ ᱵᱟ ᱯᱷᱳᱱ ᱟᱹᱧ ᱢᱮ᱾ ᱚᱠᱚᱭ? ᱛᱟᱞᱟ ᱡᱮᱴᱷᱟ᱾ ᱟᱡ ᱫᱚ ᱱᱮᱱᱮ, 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 ᱢᱟᱥᱮ ᱱᱮᱱᱮ, ᱱᱮᱱᱮ ᱢᱟ, ᱢᱟ ᱱᱮᱱᱮ, ᱱᱮᱱᱮ ᱢᱟ᱾ ᱥᱟᱹᱲᱤ ᱵᱟᱸᱫᱮ ᱠᱟᱱᱟᱭ᱾ ᱢᱟᱹᱨᱤᱪ ᱫᱟᱨᱮ᱾ ᱱᱚᱝᱠᱟ ᱠᱷᱟᱱ ᱫᱚ ᱤᱭᱟᱹ, ᱪᱤᱞᱤ ᱦᱚᱸ ᱵᱟᱠᱚ ᱤᱭᱟᱹ ᱫᱟᱲᱮᱭᱟᱜᱼᱟ᱾ ᱱᱚᱜᱼᱚ ᱱᱟᱴᱟᱜ ᱯᱩᱨᱟᱹ ᱟᱹᱰᱤ ᱡᱳᱨ ᱞᱟᱴᱟᱭᱮᱱᱟ, ᱱᱚᱣᱟ ᱫᱚ ᱜᱮᱫ ᱜᱤᱰᱤ ᱠᱟᱜ ᱦᱩᱭᱩᱜᱼᱟ᱾ ᱜᱮᱫ ᱜᱤᱰᱤ ᱠᱟᱜ ᱠᱟᱹᱱᱟᱹᱧ ᱱᱚᱣᱟ, ᱦᱮᱸ᱾ ᱛᱚ ᱯᱷᱟᱭᱱᱟᱞᱤ ᱱᱚᱜᱼᱚᱭ ᱛᱚᱨᱟ ᱱᱚᱜᱼᱚ ᱱᱚᱝᱠᱟᱧ ᱜᱮᱫ ᱠᱮᱜᱼᱟ, ᱯᱩᱨᱟᱹ ᱟᱹᱰᱤ ᱪᱚᱨᱚᱠ ᱜᱮ ᱧᱮᱞ ᱮᱱᱟ ᱱᱤᱛᱚᱜ ᱫᱚ, ᱯᱩᱨᱟᱹ ᱥᱟᱯᱷᱟ ᱜᱮ ᱧᱮᱞ ᱮᱱᱟ᱾ ᱟᱨ ᱱᱚᱜᱼᱚ ᱱᱩᱱᱟᱹᱜ ᱰᱷᱮᱨᱤᱧ ᱜᱮᱫ ᱧᱩᱨ ᱠᱮᱜᱼᱟ, ᱱᱚᱜᱼᱚᱭ ᱟᱹᱰᱤ ᱫᱟᱹᱢᱤ ᱡᱤᱱᱤᱥᱤᱧ ᱜᱮᱫ ᱜᱤᱰᱤ ᱠᱟᱜᱼᱟ᱾ ᱟᱨ ᱱᱤᱛᱚᱜ ᱜᱮ ᱜᱩᱜᱚᱞ ᱨᱮ ᱥᱟᱨᱪ ᱠᱟᱛᱮᱧ ᱧᱮᱞ ᱠᱮᱜᱼᱟ ᱞᱮᱢᱚᱱ ᱜᱨᱟᱥ ᱛᱤᱱᱟᱹᱜ ᱠᱟᱛᱮ ᱠᱤᱞᱳ ᱢᱮᱱᱛᱮ, ᱛᱚ ᱚᱸᱰᱮ ᱨᱟᱠᱟᱵ ᱮᱱᱟ 152 ᱴᱟᱠᱟ ᱠᱷᱚᱱᱟᱜ 200 ᱴᱟᱠᱟ ᱠᱮᱡᱤ, ᱢᱟᱱᱮ 1 ᱠᱤᱞᱳ ᱨᱮᱜᱮ᱾ ᱟᱨ ᱩᱱᱟᱹᱜ ᱫᱟᱹᱢᱤ ᱡᱤᱱᱤᱥᱤᱧ ᱜᱮᱫ ᱜᱤᱰᱤ ᱠᱟᱜᱼᱟ᱾ ᱛᱚ ᱛᱮᱦᱮᱧ ᱫᱚ ᱯᱩᱨᱟᱹ ᱟᱹᱰᱤ ᱥᱚᱠᱛᱚ ᱠᱟᱹᱢᱤ ᱦᱩᱭᱱᱟ᱾ ᱛᱚ ᱚᱱᱮ ᱚᱱᱟ ᱜᱮᱫ ᱵᱟᱠᱷᱨᱟᱧ ᱠᱟᱹᱢᱤᱭᱮᱫ ᱛᱟᱦᱮᱱᱟ, ᱛᱚ ᱢᱮᱱᱠᱷᱟᱱ ᱱᱚᱜᱼᱚ ᱱᱟ ᱠᱚ ᱜᱚᱴᱟᱧ ᱥᱟᱯᱷᱟ ᱠᱟᱜᱼᱟ᱾ ᱱᱚᱜᱼᱚ ᱱᱟ ᱠᱚ ᱯᱩᱨᱟᱹ ᱚᱸᱡᱽᱨᱟ ᱛᱟᱦᱮᱸ ᱞᱮᱱᱟ, ᱱᱚᱣᱟ ᱠᱚᱨᱮ ᱜᱷᱟᱥ ᱠᱚ ᱛᱟᱦᱮᱸ ᱞᱮᱱᱟ, ᱞᱟᱴᱟ ᱜᱮ ᱛᱟᱦᱮᱸ ᱞᱮᱱᱟ᱾ ᱟᱨ ᱱᱚᱣᱟ ᱢᱟ ᱯᱩᱨᱟᱹᱧ ᱢᱩᱰᱨᱟᱹ ᱜᱚᱫ ᱠᱟᱜ ᱱᱟ, ᱟᱨ ᱱᱚᱣᱟ ᱠᱚᱦᱚᱸ ᱯᱩᱨᱟᱹᱧ ᱥᱟᱯᱷᱟ ᱛᱟᱨᱟ ᱠᱟᱜ ᱱᱟ᱾ ᱟᱨ ᱱᱤᱵᱩ ᱪᱮᱫ ᱞᱮᱠᱟ ᱡᱚ ᱟᱠᱟᱱ ᱛᱟᱞᱮᱭᱟ ᱧᱮᱞ ᱯᱮ, ᱯᱩᱨᱟᱹ ᱛᱤᱱᱟᱹᱜ ᱫᱟᱹᱨᱭᱟᱹ ᱡᱚ ᱟᱠᱟᱱᱟ ᱱᱤᱭᱟᱹ ᱫᱷᱟᱣ ᱫᱚ, ᱟᱹᱰᱤ ᱥᱚᱠᱛᱚ ᱡᱚ ᱟᱠᱟᱱᱟ᱾ ᱟᱨ ᱵᱟᱦᱟ ᱦᱚᱸ ᱵᱟᱦᱟᱜ ᱠᱟᱱ ᱜᱮᱭᱟ ᱟᱨ ᱡᱚ ᱦᱚᱸ ᱪᱟᱹᱞᱩ ᱟᱠᱟᱱ ᱜᱮᱭᱟ, ᱵᱟᱱᱟᱨ ᱜᱮ ᱢᱟᱱᱮ ᱢᱤᱫ ᱫᱷᱟᱣ ᱛᱮ ᱤᱭᱟᱹᱜ ᱠᱟᱱᱟ᱾ ᱱᱚᱜᱼᱚ ᱱᱟ ᱠᱚᱫᱚ ᱢᱟᱨᱟᱝ ᱟᱠᱟᱱᱟ ᱟᱨ ᱱᱤᱛᱚᱜ ᱟᱨᱚ ᱵᱟᱦᱟ ᱪᱟᱹᱞᱩᱜ ᱠᱟᱱ ᱜᱮᱭᱟ, ᱧᱮᱞᱚᱜ ᱠᱟᱱᱟ᱾ ᱟᱨ ᱵᱟᱹᱦᱩ ᱫᱚ ᱱᱚᱜᱼᱚᱭ ᱱᱤᱛᱚᱜ ᱮᱱᱮ ᱵᱨᱟᱥᱚᱜ ᱠᱟᱱᱟᱭ, ᱱᱤᱛᱚᱜ 9:30 ᱦᱩᱭᱩᱜ ᱠᱟᱱᱟ᱾ ᱟᱨ ᱤᱧ ᱫᱚ ᱛᱮᱦᱮᱧ ᱫᱚ ᱯᱩᱨᱟᱹ ᱥᱮᱛᱟᱜ ᱥᱮᱛᱟᱜ ᱨᱮᱜᱮ ᱱᱤᱛᱚᱜ ᱫᱚ ᱩᱢ ᱯᱷᱟᱨᱪᱟ ᱦᱩᱭᱩᱜᱼᱟ, ᱯᱩᱨᱟᱹ ᱩᱫᱽᱜᱟᱹᱨ ᱮᱱᱟᱹᱧ ᱥᱮ ᱠᱟᱹᱢᱤ ᱦᱩᱭᱱᱟ᱾ ᱟᱨ ᱴᱷᱤᱠ ᱜᱮᱭᱟ, ᱛᱚᱵᱮ ᱱᱚᱣᱟᱴᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ᱾